ᱱᱤᱛᱚᱜ ᱥᱮᱱᱚᱜ ᱠᱟᱱᱟᱞᱮ ᱡᱷᱟᱹᱴᱤ ᱡᱷᱟᱨᱱᱟ ᱞᱳᱠᱮᱥᱚᱱ ᱛᱮ᱾ ᱛᱚ ᱛᱟᱲᱟᱢ ᱟᱠᱟᱫ ᱞᱮ ᱱᱟᱦᱟᱜ ᱦᱚᱨ ᱦᱚᱨ ᱛᱮ, ᱢᱚᱴᱟᱢᱩᱴᱤ 500 ᱢᱤᱴᱟᱨ ᱜᱟᱱ ᱫᱚᱞᱮ ᱛᱟᱲᱟᱢ ᱟᱠᱟᱫᱟ ᱦᱟᱸᱜ᱾ ᱱᱚᱣᱟ ᱦᱚᱨ ᱛᱟᱵᱚᱱ ᱧᱮᱞ ᱯᱮ, ᱛᱟᱲᱟᱢ ᱦᱚᱨ ᱛᱤᱱᱟᱹᱜ ᱱᱟᱯᱟᱭᱟ᱾ ᱡᱷᱟᱹᱴᱤ ᱡᱷᱟᱨᱱᱟ ᱞᱳᱠᱮᱥᱚᱱ᱾ ᱱᱚᱣᱟ ᱦᱚᱨ ᱯᱮ ᱧᱮᱞᱮᱫ ᱛᱟᱵᱚᱱ, ᱱᱩᱠᱩ ᱧᱮᱞ ᱵᱟᱲᱟ ᱛᱮ ᱦᱚᱲ ᱠᱚ ᱨᱩᱣᱟᱹᱲ ᱠᱟᱱᱟ᱾ ये तो शुरुआत है, अभी पिक्चर बाकी है। दिखा सकता हूँ भैया आप लोगों को? दिखा सकता हूँ? कुछ बात बोलना चाहोगे झरने के बारे में? ᱧᱮᱞ ᱧᱟᱢ ᱫᱟᱲᱮᱭᱟᱜ ᱠᱟᱱᱟ ᱯᱮ ᱦᱚᱨ ᱪᱮᱫ ᱞᱮᱠᱟᱱᱟ᱾ ᱱᱚᱣᱟ ᱫᱷᱟᱨᱮ ᱫᱷᱟᱨᱮ ᱛᱮ ᱦᱤᱡᱩᱜ ᱦᱩᱭᱩᱜ ᱠᱟᱱᱟ, ᱵᱩᱨᱩ ᱮᱠᱫᱚᱢ ᱰᱩᱝᱨᱤ ᱫᱷᱟᱨᱮ ᱫᱷᱟᱨᱮ᱾ ᱱᱚᱣᱟ ᱧᱮᱞ ᱟᱯᱮ ᱥᱮ ᱫᱟᱜ ᱪᱮᱫ ᱞᱮᱠᱟ ᱡᱚᱢᱟ ᱟᱠᱟᱱᱟ ᱡᱷᱟᱨᱱᱟ ᱨᱮ, ᱩᱱᱟᱹᱜ ᱜᱟᱡᱟᱲ, ᱵᱟᱵᱟᱨᱮ᱾ ᱧᱮᱞ ᱟᱯᱮ ᱥᱮ, ᱟᱹᱰᱤ ᱱᱟᱯᱟᱭ ᱛᱮ ᱨᱟᱠᱟᱵᱚᱜ ᱦᱩᱭᱩᱜᱼᱟ᱾ ᱱᱚᱣᱟ ᱫᱚ ᱟᱹᱰᱤ ᱥᱟᱱᱫᱟᱨ, ᱢᱟᱱᱮ ᱠᱷᱟᱛᱨᱟ ᱠᱷᱚᱱᱟᱜ ᱫᱚ ᱠᱚᱢ ᱫᱚ ᱵᱟᱝ ᱠᱟᱱᱟ᱾ ᱧᱮᱞ ᱟᱯᱮ ᱥᱮ ᱦᱚᱨ ᱟᱹᱰᱤ ᱵᱮᱥ ᱵᱮᱥ ᱛᱮ ᱨᱟᱠᱟᱵᱚᱜ ᱦᱩᱭᱩᱜᱼᱟ ᱵᱚᱭᱦᱟ᱾ ᱱᱚᱣᱟ ᱡᱷᱟᱨᱱᱟ ᱫᱷᱟᱨᱮ ᱫᱷᱟᱨᱮ ᱛᱮᱜᱮ ᱦᱤᱡᱩᱜ ᱦᱩᱭᱩᱜᱼᱟ᱾ ᱛᱟᱲᱟᱢ ᱫᱚ ᱟᱹᱰᱤ ᱤᱭᱟᱹ ᱫᱷᱟᱨᱟ ᱦᱚᱛᱮᱡ ᱛᱮ ᱛᱟᱲᱟᱢ ᱦᱩᱭᱩᱜᱼᱟ᱾ ᱫᱟᱜ ᱡᱟᱹᱯᱩᱫ ᱠᱟᱨᱮ ᱫᱚ ᱵᱟᱭ ᱜᱟᱱᱚᱜᱼᱟ ᱦᱤᱡᱩᱜ ᱫᱚ᱾ ᱫᱷᱟᱨᱮ ᱫᱷᱟᱨᱮ ᱛᱮᱜᱮ ᱦᱚᱨ ᱫᱚ ᱟᱹᱰᱤ ᱠᱷᱟᱛᱨᱟ ᱦᱚᱨ ᱠᱟᱱᱟ ᱵᱚᱭᱦᱟ᱾ ᱦᱤᱡᱩᱜ ᱥᱚᱢᱚᱭ ᱢᱟ ᱨᱟᱹᱥᱠᱟᱹ ᱡᱟᱞᱟ ᱦᱤᱡᱩᱜ ᱦᱩᱭᱩᱜ ᱠᱟᱱᱟ᱾ ᱱᱤᱛᱚᱜ ᱱᱚᱣᱟ ᱦᱚᱨ ᱯᱮ ᱧᱮᱞᱮᱜᱼᱟ ᱪᱮᱫ ᱞᱮᱠᱟ, ᱱᱚᱣᱟ ᱫᱷᱟᱨᱮ ᱫᱷᱟᱨᱮ ᱛᱮ ᱪᱟᱞᱟᱜ ᱦᱩᱭᱩᱜ ᱠᱟᱱᱟ, ᱱᱚᱣᱟ ᱫᱷᱟᱨᱮ ᱫᱷᱟᱨᱮ ᱛᱮ ᱥᱮᱱᱚᱜ ᱦᱩᱭᱩᱜ ᱠᱟᱱᱟ᱾ ᱱᱚᱣᱟ ᱦᱚᱨ ᱫᱚ ᱟᱹᱰᱤ ᱵᱷᱚᱭᱚᱝᱠᱟᱨ ᱜᱮᱭᱟ, ᱱᱚᱜᱼᱚ ᱱᱚᱝᱠᱟ ᱦᱚᱨ, ᱱᱚᱣᱟ ᱫᱷᱟᱨᱮ ᱫᱷᱟᱨᱮ ᱛᱮᱜᱮ᱾ ᱛᱚ ᱱᱚᱣᱟ ᱦᱚᱨ ᱡᱟᱦᱟᱸ ᱯᱮ ᱧᱮᱞᱮᱜᱼᱟ, ᱱᱚᱣᱟ ᱫᱚ ᱟᱹᱰᱤ ᱵᱷᱚᱭᱚᱝᱠᱟᱨ ᱜᱮᱭᱟ, ᱢᱚᱱᱮ ᱦᱩᱭᱩᱜ ᱠᱟᱱᱟ ᱫᱷᱩᱛᱤ ᱚᱪᱚᱜ ᱦᱩᱭᱩᱜᱼᱟ᱾ ᱡᱟᱹᱥᱛᱤ ᱫᱟᱜ ᱠᱷᱟᱱ ᱱᱚᱣᱟ ᱦᱚᱨ ᱫᱚ ᱦᱤᱡᱩᱜ ᱫᱚ ᱢᱩᱥᱠᱤᱞ ᱜᱮᱭᱟ᱾ ᱱᱚᱜᱼᱚ ᱱᱚᱝᱠᱟ ᱛᱮᱜᱮ ᱦᱚᱲ ᱠᱚ ᱦᱤᱡᱩᱜ ᱥᱮᱱᱚᱜ ᱠᱟᱱᱟ, ᱱᱚᱝᱠᱟ ᱛᱮᱜᱮ ᱯᱟᱞᱮ ᱦᱚᱲ ᱠᱚ ᱦᱤᱡᱩᱜ ᱥᱮᱱᱚᱜ ᱠᱟᱱᱟ᱾ ᱛᱚ ᱱᱚᱝᱠᱟ ᱛᱮ ᱛᱟᱲᱟᱢ ᱪᱤᱱᱦᱟᱹ ᱧᱮᱞᱚᱜ ᱠᱟᱱᱟ᱾ ᱩᱫᱽᱜᱟᱹᱨ ᱠᱚ ᱚᱰᱚᱠ ᱩᱛᱟᱹᱨ ᱮᱱᱟ ᱱᱤᱡᱮᱨᱟᱜ ᱢᱟ᱾ ᱨᱟᱹᱥᱠᱟᱹ ᱡᱟᱞᱟ ᱦᱮᱡ ᱢᱟ ᱦᱩᱭ ᱠᱟᱱᱟ᱾ ᱡᱟᱦᱟᱸ ᱥᱮᱱ ᱛᱮᱢ ᱥᱮᱱ ᱫᱟᱲᱮᱭᱟᱜᱼᱟ, ᱚᱱᱠᱟ ᱛᱮᱜᱮ ᱥᱮᱱᱚᱜ ᱢᱮ ᱵᱚᱭᱦᱟ᱾ ᱦᱚᱨ ᱫᱚ ᱱᱤᱡᱮᱨ ᱛᱮᱜᱮ ᱵᱮᱱᱟᱣ ᱦᱩᱭᱩᱜᱼᱟ᱾ ᱱᱤᱛᱚᱜ ᱫᱷᱟᱹᱵᱤᱡ ᱫᱚ ᱱᱤᱝᱠᱟᱹ ᱜᱮ ᱛᱟᱵᱚᱱ, ᱟᱹᱰᱤ ᱡᱟᱹᱥᱛᱤ ᱠᱚᱥᱴᱚ ᱵᱩᱡᱷᱟᱹᱜ ᱠᱟᱱᱟ ᱛᱟᱲᱟᱢ᱾ ᱤᱱᱟᱹᱜ ᱜᱤᱧ ᱫᱮᱠᱷᱟᱣ ᱫᱟᱲᱮᱭᱟᱯᱮᱭᱟ, ᱦᱟᱱᱛᱮ ᱪᱮᱛᱟᱱ ᱨᱟᱠᱟᱵ ᱠᱟᱛᱮᱧ ᱫᱮᱠᱷᱟᱣ ᱯᱮᱭᱟ ᱱᱟᱦᱟᱜ᱾ ᱱᱚᱣᱟ ᱧᱮᱞᱮᱫ ᱯᱮ ᱛᱟᱵᱚᱱ, ᱡᱷᱟᱨᱱᱟ ᱠᱟᱹᱴᱤᱡ ᱫᱮᱠᱷᱟᱣ ᱧᱚᱜ ᱟᱯᱮ ᱠᱟᱱᱟ᱾ ᱦᱟᱸᱰᱮ ᱪᱚᱴ ᱧᱮᱞᱚᱜ ᱠᱟᱱ ᱫᱚ, ᱚᱸᱰᱮ ᱞᱮ ᱨᱟᱠᱟᱵᱚᱜ, ᱠᱳᱥᱤᱥ ᱟᱞᱮ ᱦᱟᱸᱰᱮ ᱨᱟᱠᱟᱵᱚᱜ ᱨᱮᱱᱟᱜ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ ᱦᱟᱸᱰᱮ ᱪᱮᱫ ᱞᱮᱠᱟ, ᱧᱮᱞᱮᱫ ᱯᱮ ᱥᱮ ᱪᱮᱫ ᱞᱮᱠᱟ ᱧᱮᱞᱚᱜ ᱠᱟᱱᱟ᱾ ᱟᱨ ᱠᱤᱪᱷᱩ ᱜᱷᱟᱹ ᱥᱮᱴᱮᱨᱚᱜ ᱨᱮᱱᱟᱜ, ᱯᱩᱨᱟᱹ ᱩᱫᱽᱜᱟᱹᱨ ᱛᱤᱧ ᱞᱚᱦᱚᱫ ᱪᱟᱵᱟ ᱟᱠᱟᱱᱟ᱾ ᱛᱚ ᱥᱮᱱ ᱠᱟᱛᱮ ᱫᱚ ᱱᱚᱝᱠᱟᱢ ᱡᱟᱹᱯᱤᱫᱟ ᱱᱟᱦᱟᱜ, ᱱᱚᱝᱠᱟ ᱡᱟᱹᱯᱤᱫ ᱦᱤᱡᱩᱜᱼᱟ ᱠᱤ ᱴᱷᱤᱠᱟᱹ ᱦᱚᱸ ᱵᱟᱭ ᱴᱷᱤᱠᱟᱹᱜᱼᱟ ᱛᱤᱨᱮ ᱟᱸᱜᱟᱜ ᱠᱟᱱᱟ, ᱛᱤᱨᱮ ᱢᱟᱨᱥᱟᱞᱚᱜ ᱠᱟᱱᱟ, ᱥᱮᱛᱟᱜᱚᱜ ᱦᱚᱸ ᱵᱟᱭ ᱴᱷᱤᱠᱟᱹᱜᱼᱟ᱾ ᱢᱟᱱᱮ ᱫᱚ ᱱᱚᱛᱮ ᱠᱷᱚᱱᱟᱜ ᱞᱟᱛᱟᱨ ᱥᱮᱫᱟᱜ ᱱᱟᱡᱟᱨᱤᱧ ᱫᱮᱠᱷᱟᱣ ᱧᱚᱜ ᱟᱯᱮ ᱠᱟᱱᱟ᱾ ᱧᱮᱞ ᱟᱯᱮ ᱥᱮ ᱪᱮᱫ ᱞᱮᱠᱟ ᱧᱮᱞᱚᱜ ᱠᱟᱱᱟ, ᱯᱩᱨᱟᱹ ᱪᱮᱛᱟᱱ ᱞᱮ ᱨᱟᱠᱟᱵ ᱠᱟᱱᱟ᱾ ᱟᱫᱚ ᱵᱚᱦᱩᱛ ᱫᱩᱨ ᱪᱮᱛᱟᱱ ᱫᱷᱟᱹᱵᱤᱡ ᱥᱮᱴᱮᱨᱚᱜ ᱨᱮᱱᱟᱜ ᱞᱮ ᱪᱮᱥᱴᱟᱭᱮᱫᱼᱟ᱾ ᱥᱮᱴᱮᱨ ᱫᱟᱲᱮᱭᱟᱜ ᱠᱟᱱᱟᱞᱮ ᱥᱮ ᱵᱟᱝ ᱱᱟᱦᱟᱜ ᱵᱟᱰᱟᱭᱚᱜᱼᱟ ᱦᱤᱡᱩᱜ ᱠᱟᱱ ᱚᱠᱛᱚ ᱨᱮᱜᱮ᱾ ᱟᱨ ᱠᱤᱪᱷᱩ ᱯᱚᱨᱮ ᱠᱷᱟᱱ ᱱᱚᱣᱟ ᱧᱮᱞ ᱟᱯᱮ, ᱱᱚᱣᱟ ᱫᱚ ᱟᱹᱰᱤ ᱠᱷᱟᱛᱨᱟ ᱡᱟᱭᱜᱟ ᱠᱟᱱᱟ᱾ ᱪᱮᱫ ᱞᱮᱠᱟ ᱚᱨ ᱛᱤᱭᱟᱹᱨ ᱛᱮ ᱨᱟᱠᱟᱵᱚᱜ ᱦᱩᱭᱩᱜ ᱠᱟᱱᱟ᱾ ᱥᱮᱴᱮᱨᱚᱜ ᱠᱟᱱᱟᱞᱮ ᱟᱨ ᱠᱤᱪᱷᱩ᱾ ᱟᱨ ᱠᱤᱪᱷᱩ ᱡᱷᱟᱹᱞ ᱢᱮᱱᱟᱜᱼᱟ᱾ ᱱᱚᱣᱟ ᱦᱚᱨ ᱨᱮᱱᱟᱜ ᱴᱷᱤᱠᱟᱹᱱᱟ ᱵᱟᱹᱪᱩᱜᱼᱟ᱾ ᱟᱹᱰᱤ ᱥᱟᱵᱫᱷᱟᱱ ᱛᱮ ᱨᱟᱠᱟᱵᱚᱜ ᱦᱩᱭᱩᱜᱼᱟ᱾ आप लोग देख पा रहे हैं, इतनी भयंकर झरना दिख रहा है। झरना देख, झरना देखिए, झरना। ᱪᱮᱛᱟᱱ ᱟᱹᱰᱤ ᱜᱮᱭᱟ, ᱨᱟᱠᱟᱵᱚᱜ ᱟᱹᱰᱤ ᱠᱚᱥᱴᱚ ᱵᱩᱡᱷᱟᱹᱜ ᱠᱟᱱᱟ᱾ ᱨᱟᱠᱟᱵᱚᱜ ᱟᱹᱰᱤ ᱠᱚᱥᱴᱚ ᱵᱩᱡᱷᱟᱹᱜ ᱠᱟᱱᱟ ᱵᱚᱭᱦᱟ᱾ ᱡᱟᱦᱟᱸ ᱱᱚᱣᱟ ᱡᱟᱭᱜᱟ ᱯᱮ ᱧᱮᱞᱟ, ᱱᱚᱣᱟ ᱫᱚ ᱟᱹᱰᱤ ᱨᱤᱥᱠ ᱜᱮᱭᱟ᱾ ᱪᱮᱥᱴᱟᱭᱟᱹᱧ ᱯᱷᱤᱨ ᱵᱷᱤ ᱟᱯᱮ ᱠᱚ ᱱᱚᱣᱟ ᱞᱳᱠᱮᱥᱚᱱ ᱫᱮᱠᱷᱟᱣ ᱞᱟᱹᱜᱤᱫ᱾ ᱱᱚᱰᱮ ᱨᱟᱠᱟᱵᱚᱜ ᱟᱹᱰᱤ ᱠᱚᱥᱴᱚ ᱵᱩᱡᱷᱟᱹᱜ ᱠᱟᱱᱟ, ᱛᱚ ᱯᱷᱤᱨ ᱵᱷᱤ ᱟᱹᱰᱤ ᱟᱹᱰᱤ ᱡᱷᱟᱹᱞ ᱨᱮ ᱨᱟᱠᱟᱵ ᱠᱟᱱᱟ᱾ ᱦᱟᱱᱟ ᱯᱮ ᱧᱮᱞᱮᱜᱼᱟ, ᱦᱟᱱᱟ ᱯᱟᱥᱴᱟ ᱵᱩᱨᱩ, ᱦᱟᱸᱰᱮ ᱥᱮᱫ ᱠᱷᱚᱱᱟᱜ ᱞᱮ ᱛᱟᱲᱟᱢ ᱟᱹᱜᱩ ᱠᱟᱜᱼᱟ, ᱟᱹᱰᱤ ᱡᱷᱟᱹᱞ ᱞᱮ ᱛᱟᱲᱟᱢ ᱟᱹᱜᱩ ᱠᱟᱜᱼᱟ᱾ ᱯᱷᱤᱨ ᱵᱷᱤ ᱱᱚᱰᱮ ᱪᱤᱠᱤᱡᱚᱜ ᱞᱮᱠᱟ ᱵᱩᱡᱷᱟᱹᱜ ᱠᱟᱱᱟ᱾ ᱥᱮᱴᱮᱨ ᱦᱩᱭᱩᱜ ᱠᱟᱱᱟᱞᱮ ᱟᱨ ᱠᱟᱹᱴᱤᱡ, ᱛᱚ ᱟᱹᱰᱤ ᱵᱷᱚᱭᱚᱝᱠᱟᱨ ᱵᱩᱡᱷᱟᱹᱜ ᱠᱟᱱᱟ᱾ ᱡᱟᱦᱟᱸ ᱡᱟᱭᱜᱟ ᱞᱮ ᱦᱮᱡ ᱟᱠᱟᱱᱟ, ᱱᱚᱰᱮ ᱫᱚ ᱟᱹᱰᱤ ᱵᱷᱚᱭᱚᱝᱠᱟᱨ ᱵᱩᱡᱷᱟᱹᱜ ᱠᱟᱱᱟ᱾ ᱫᱮᱡᱚᱜ ᱟᱹᱰᱤ ᱨᱤᱥᱠ ᱵᱩᱡᱷᱟᱹᱜ ᱠᱟᱱᱟ᱾ ᱢᱤᱫᱴᱤᱡ ᱵᱟᱰᱟᱭ ᱡᱚᱝ ᱠᱟᱛᱷᱟ, ᱞᱮᱠᱤᱱ ᱫᱟᱜ ᱩᱱᱟᱹᱜ ᱞᱤᱸᱡᱤᱜ ᱠᱟᱱ ᱨᱮᱦᱚᱸ, ᱡᱟᱦᱟᱸ ᱪᱤᱠᱤᱡ ᱨᱮᱱᱟᱜ ᱥᱤᱥᱴᱮᱢ ᱢᱮᱱᱟᱜᱼᱟ ᱥᱮ, ᱚᱱᱟ ᱥᱤᱥᱴᱮᱢ ᱵᱟᱹᱱᱩᱜᱼᱟ᱾ ᱟᱫᱷᱮᱠ ᱟᱫᱷᱮᱠ ᱡᱟᱭᱜᱟ ᱨᱮ ᱫᱟᱜ ᱡᱟᱢᱟ ᱞᱮᱱᱠᱷᱟᱱ ᱪᱤᱠᱤᱡ ᱥᱤᱥᱴᱮᱢ ᱦᱩᱭᱩᱜᱼᱟ, ᱛᱚ ᱚᱱᱠᱟ ᱫᱚ ᱵᱟᱭ ᱵᱩᱡᱷᱟᱹᱜ ᱠᱟᱱᱟ᱾ ᱛᱚ ᱯᱷᱤᱨ ᱵᱷᱤ ᱟᱹᱰᱤ ᱨᱤᱥᱠ ᱜᱮᱭᱟ᱾ ᱩᱫᱽᱜᱟᱹᱨ ᱠᱚ ᱚᱰᱚᱠ ᱠᱟᱱᱟ, ᱫᱷᱩᱛᱤ ᱦᱚᱸ ᱧᱩᱨᱩᱜ ᱠᱟᱱᱟ ᱱᱟᱛᱮ ᱞᱮᱯᱲᱟ᱾ ᱱᱚᱰᱮ ᱫᱚ ᱦᱤᱡᱩᱜ ᱨᱮᱱᱟᱜ ᱫᱚ ᱯᱷᱩᱞ ᱯᱮᱱᱴ ᱟᱛᱮ ᱫᱚ ᱵᱟᱭ ᱴᱷᱤᱠᱚᱜᱼᱟ᱾ ᱱᱚᱣᱟ ᱡᱷᱟᱨᱱᱟ ᱯᱮ ᱧᱮᱞᱟ ᱥᱮ, ᱱᱚᱰᱮ ᱦᱟᱱᱟ ᱢᱮᱱ ᱞᱳᱠᱮᱥᱚᱱ ᱫᱚ ᱟᱹᱣᱨᱤ ᱞᱮ ᱥᱮᱴᱮᱨᱚᱜᱼᱟ ᱱᱟᱦᱟᱜ᱾ ᱚᱱᱟ ᱯᱮ ᱧᱮᱞᱮᱜᱼᱟ, ᱱᱚᱣᱟ ᱡᱷᱟᱨᱱᱟ ᱟᱹᱰᱤ ᱵᱷᱚᱭᱚᱝᱠᱟᱨ ᱵᱩᱡᱷᱟᱹᱜ ᱠᱟᱱᱟ᱾ ᱱᱚᱰᱮ ᱫᱟᱜ ᱯᱟᱹᱥᱤᱨ ᱠᱟᱱᱟ, ᱱᱟᱛᱮ ᱩᱫᱽᱜᱟᱹᱨ ᱫᱟᱜ ᱟᱨ ᱱᱚᱣᱟ ᱡᱷᱟᱨᱱᱟ ᱨᱮᱱᱟᱜ ᱤᱭᱟᱹ ᱫᱟᱜ ᱯᱟᱹᱥᱤᱨ ᱞᱚᱦᱚᱫ ᱪᱟᱵᱟ ᱠᱟᱱᱟ᱾ ᱟᱹᱰᱤ ᱠᱷᱟᱛᱨᱟ ᱧᱮᱞᱚᱜ ᱠᱟᱱᱟ᱾ ᱧᱮᱞᱮᱫ ᱯᱮ ᱥᱮ ᱡᱷᱟᱨᱱᱟ ᱟᱹᱰᱤ ᱪᱮᱛᱟᱱ ᱞᱮ ᱨᱟᱠᱟᱵ ᱠᱟᱱᱟ᱾ ᱱᱚᱣᱟ ᱨᱮᱱᱟᱜ ᱞᱳᱠᱮᱥᱚᱱ ᱱᱚᱜᱼᱚ ᱱᱚᱝᱠᱟ ᱛᱮᱞᱮ ᱦᱮᱡ ᱟᱠᱟᱱᱟ, ᱱᱚᱜᱼᱚ ᱱᱚᱝᱠᱟ ᱛᱮ᱾ ᱛᱚ ᱦᱤᱡᱩᱜ ᱫᱚ ᱟᱹᱰᱤ ᱠᱚᱥᱴᱚ ᱜᱮᱭᱟ᱾ ᱨᱟᱠᱟᱵ ᱢᱟᱞᱮ ᱨᱟᱠᱟᱵ ᱮᱱᱟ ᱱᱟᱦᱟᱜ, ᱟᱨ ᱟᱬᱜᱚ ᱱᱟᱦᱟᱜ ᱪᱤᱠᱟ ᱞᱮ ᱟᱬᱜᱚᱱᱟ ᱵᱟᱭ ᱞᱟᱹᱭᱚᱜᱚᱜᱼᱟ᱾ ᱨᱟᱠᱟᱵ ᱦᱩᱭ ᱟᱠᱟᱱ ᱠᱷᱟᱱ ᱟᱬᱜᱚ ᱢᱟ ᱦᱩᱭᱩᱜ ᱜᱮᱭᱟ, ᱚᱱᱟ ᱢᱟ ᱵᱟᱰᱟᱭ ᱠᱚᱨᱟ ᱠᱟᱛᱷᱟ ᱜᱮ᱾ ᱧᱮᱞᱮᱫ ᱠᱚᱣᱟ ᱯᱮ ᱱᱩᱠᱩ ᱪᱮᱫ ᱞᱮᱠᱟ ᱠᱚ ᱫᱮᱡᱚᱜ ᱠᱟᱱᱟ᱾ ᱛᱚ ᱤᱧ ᱫᱚ ᱱᱟᱦᱟᱜ ᱚᱸᱰᱮ ᱱᱟᱦᱟᱜ ᱵᱟᱹᱧ ᱠᱮᱢᱮᱨᱟ ᱫᱟᱲᱮᱭᱟᱜᱼᱟ, ᱱᱩᱠᱩ ᱜᱤᱧ ᱫᱮᱠᱷᱟᱣ ᱟᱯᱮ ᱠᱟᱱᱟ ᱪᱮᱫ ᱞᱮᱠᱟ ᱠᱚ ᱫᱮᱡᱚᱜ ᱠᱟᱱᱟ, ᱛᱤᱱᱟᱹᱜ ᱨᱤᱥᱠᱤ ᱜᱮᱭᱟ ᱢᱮᱱᱛᱮ ᱱᱚᱣᱟ ᱡᱟᱭᱜᱟ᱾ ᱱᱚᱣᱟ ᱧᱮᱞ ᱟᱯᱮ ᱪᱮᱫ ᱞᱮᱠᱟ ᱠᱷᱚᱭᱟ ᱠᱷᱚᱭᱟ ᱫᱷᱤᱨᱤ ᱧᱮᱞᱚᱜ ᱠᱟᱱᱟ, ᱵᱟᱵᱟᱨᱮ᱾ ᱧᱮᱞ ᱯᱮ ᱱᱚᱰᱮ᱾ ᱡᱟᱦᱟᱸᱭ ᱠᱚ ᱦᱤᱡᱩᱜ ᱥᱟᱱᱟᱭᱮᱫ ᱯᱮ, ᱨᱟᱹᱥᱠᱟᱹ ᱯᱮ ᱵᱩᱡᱷᱟᱹᱣᱮᱫᱼᱟ, ᱱᱚᱰᱮ ᱫᱚ ᱟᱞᱚᱯᱮ ᱦᱤᱡᱩᱜᱼᱟ, ᱱᱚᱜᱼᱚ ᱱᱚᱝᱠᱟ ᱟᱹᱰᱤ ᱠᱚᱥᱴᱚ ᱛᱮᱞᱮ ᱨᱟᱠᱟᱵ ᱠᱟᱱᱟ᱾ ᱚᱸᱰᱮ ᱫᱚ ᱱᱟᱦᱟᱜ ᱤᱧ ᱫᱮᱡᱚᱜ ᱥᱚᱢᱚᱭ ᱫᱚ ᱱᱟᱦᱟᱜ ᱚᱸᱰᱮ ᱫᱚ ᱠᱮᱢᱮᱨᱟ ᱫᱚ ᱵᱟᱹᱧ ᱪᱟᱹᱞᱩᱭᱟ ᱱᱟᱦᱟᱜ᱾ ᱱᱚᱜᱼᱚ ᱱᱚᱝᱠᱟ ᱫᱮᱡᱚᱜ ᱦᱩᱭᱩᱜ ᱠᱟᱱᱟ᱾ ᱱᱤᱡᱮ ᱢᱟ ᱫᱟᱨᱮ ᱠᱚᱦᱚᱸ ᱵᱟᱝ ᱫᱮᱡ ᱵᱟᱲᱟ ᱦᱚᱲ, ᱪᱮᱫ ᱞᱮᱠᱟ ᱫᱮᱡᱚᱜ ᱦᱩᱭᱩᱜᱼᱟ᱾ ᱵᱚᱛᱚᱨ ᱜᱮ ᱵᱩᱡᱷᱟᱹᱜ ᱠᱟᱱᱟ ᱨᱮ᱾ ᱟᱠᱚ ᱢᱟᱠᱚ ᱫᱮᱡ ᱮᱱᱟ᱾ ᱱᱚᱜᱼᱚ ᱱᱚᱝᱠᱟ ᱠᱟᱵᱟ ᱠᱚᱵᱚ ᱫᱮᱡᱚᱜ ᱦᱩᱭᱩᱜ ᱠᱟᱱᱟ᱾ ᱱᱚᱰᱮ ᱫᱚ ᱟᱹᱰᱤ ᱵᱷᱚᱭᱚᱝᱠᱚᱨ ᱜᱮᱭᱟ᱾ ᱧᱮᱞᱟᱯᱮ ᱱᱚᱰᱮ, ᱱᱚᱰᱮ ᱫᱚ ᱥᱟᱵᱫᱷᱟᱱ ᱛᱮ ᱨᱟᱠᱟᱵᱚᱜ ᱦᱩᱭᱩᱜ ᱠᱟᱱᱟ᱾ ᱱᱚᱜᱼᱚ ᱱᱚᱰᱮ ᱵᱤᱱ ᱡᱷᱟᱢᱯᱟ ᱫᱮᱡ ᱮᱱᱟ᱾ ᱱᱚᱰᱮ ᱫᱚ ᱤᱱᱟᱹᱜ ᱜᱤᱧ ᱵᱮᱱᱟᱣᱮᱫᱼᱟ ᱛᱟᱵᱚᱱ᱾ ᱦᱟᱱᱟ ᱞᱟᱛᱟᱨ ᱠᱷᱚᱱᱟᱜ ᱞᱮ ᱦᱮᱡ ᱟᱠᱟᱱᱟ᱾ ᱞᱟᱛᱟᱨ ᱧᱮᱞ ᱯᱮ ᱥᱮ ᱪᱮᱫ ᱞᱮᱠᱟ ᱩᱫᱽᱜᱟᱹᱨ ᱛᱮ ᱴᱷᱤᱠ ᱞᱟᱜᱟᱣ ᱦᱩᱭᱱᱟ᱾ ᱱᱚᱰᱮ ᱦᱤᱡᱩᱜ ᱫᱚ ᱟᱹᱰᱤ ᱨᱤᱥᱠᱤ ᱜᱮᱭᱟ ᱵᱚᱭᱦᱟ᱾ ᱱᱩᱱᱟᱹᱜ ᱪᱮᱛᱟᱱ ᱫᱚ ᱟᱞᱚᱯᱮ ᱥᱮᱴᱮᱨᱚᱜᱼᱟ᱾ ᱦᱤᱡᱩᱜ ᱨᱮᱦᱚᱸ ᱯᱮ ᱱᱩᱱᱟᱹᱜ ᱪᱮᱛᱟᱱ ᱫᱷᱟᱹᱵᱤᱡ ᱫᱚ ᱟᱞᱚᱯᱮ ᱨᱟᱠᱟᱵᱟ᱾ ᱪᱮᱫᱟᱜ ᱥᱮ ᱨᱟᱠᱟᱵ ᱢᱟᱯᱮ ᱫᱟᱲᱮᱭᱟᱜᱼᱟ, ᱦᱟᱸᱰᱮ ᱠᱷᱚᱱᱟᱜ ᱞᱟᱛᱟᱨ ᱠᱷᱚᱱᱟᱜ ᱨᱟᱠᱟᱵ ᱫᱚᱯᱮ ᱫᱟᱲᱮᱭᱟᱜᱼᱟ, ᱟᱬᱜᱚ ᱨᱮ ᱟᱹᱰᱤ ᱨᱤᱥᱠᱤᱭᱟ᱾ ᱞᱟᱛᱟᱨ ᱠᱷᱚᱱᱟᱜ ᱨᱟᱠᱟᱵᱚᱜ ᱛᱮ ᱞᱟᱸᱜᱟ ᱪᱟᱵᱟ ᱠᱟᱱᱟᱞᱮ᱾ ᱛᱚ ᱱᱚᱰᱮ ᱞᱮ ᱯᱷᱳᱴᱳ ᱵᱟᱲᱟᱜ ᱠᱟᱱᱟᱞᱮ᱾ ᱟᱨ ᱯᱞᱟᱥ ᱡᱤᱨᱟᱹᱣ ᱦᱚᱸᱞᱮ ᱡᱤᱨᱟᱹᱣ ᱧᱚᱜ ᱠᱟᱱᱟ᱾ ᱡᱷᱟᱨᱱᱟ ᱦᱟᱱᱛᱮ ᱨᱮ ᱡᱷᱟᱨᱱᱟ ᱢᱮᱱᱟᱜᱼᱟ ᱱᱟᱦᱟᱜ, ᱦᱟᱱᱛᱮ ᱨᱮ᱾ ᱚᱱᱛᱮ ᱡᱷᱟᱨᱱᱟ ᱥᱮᱫ ᱫᱚ ᱵᱟᱞᱮ ᱪᱟᱞᱟᱣ ᱠᱟᱱᱟ, ᱡᱷᱟᱨᱱᱟ ᱥᱟᱭᱤᱰ ᱥᱟᱭᱤᱰ ᱛᱮᱞᱮ ᱨᱟᱠᱟᱵ ᱦᱮᱡ ᱠᱟᱱᱟ᱾ ᱨᱟᱠᱟᱵᱚᱜ ᱨᱮᱫᱚ ᱟᱹᱰᱤ ᱫᱤᱠᱠᱟᱛ ᱜᱮᱭᱟ ᱵᱚᱭᱦᱟ᱾ ᱱᱩᱱᱟᱹᱜ ᱪᱮᱛᱟᱱ ᱫᱷᱟᱹᱵᱤᱡ ᱫᱚ ᱟᱞᱚᱯᱮ ᱨᱟᱠᱟᱵᱚᱜᱼᱟ, ᱨᱟᱠᱟᱵᱚᱜ ᱨᱮᱦᱚᱸ ᱯᱮ ᱱᱩᱱᱟᱹᱜ ᱪᱮᱛᱟᱱ ᱫᱷᱟᱹᱵᱤᱡ ᱫᱚ ᱟᱞᱚᱯᱮ ᱨᱟᱠᱟᱵᱟ᱾ ᱪᱮᱫᱟᱜ ᱥᱮ ᱡᱟᱦᱟᱸ ᱤᱧ ᱴᱷᱤᱠᱟᱹ ᱠᱮᱜᱼᱟ ᱱᱚᱰᱮ ᱦᱮᱡ ᱨᱮᱱᱟᱜ, ᱛᱚ ᱚᱱᱟᱛᱮᱧ ᱞᱟᱹᱭ ᱟᱯᱮ ᱠᱟᱱᱟ, ᱩᱱᱟᱹᱜ ᱪᱮᱛᱟᱱ ᱫᱷᱟᱹᱵᱤᱡ ᱫᱚ ᱟᱞᱚᱯᱮ ᱨᱟᱠᱟᱵᱚᱜᱼᱟ ᱱᱟᱦᱟᱜ᱾ ᱦᱮᱡ ᱫᱚᱯᱮ ᱦᱤᱡᱩᱜ ᱨᱮᱦᱚᱸ᱾ ᱫᱮᱞᱟ ᱱᱤᱛᱚᱜ ᱦᱟᱱᱛᱮ ᱢᱟᱲᱟᱝ ᱥᱮᱫ ᱵᱚᱱ ᱪᱟᱞᱟᱜ ᱠᱟᱱᱟ᱾ ᱱᱤᱛᱚᱜ ᱡᱷᱟᱨᱱᱟ ᱥᱮᱫ ᱞᱮ ᱪᱟᱞᱟᱜ ᱠᱟᱱᱟ ᱱᱟᱦᱟᱜ᱾ ᱟᱯᱮ ᱯᱮ ᱧᱮᱞ ᱫᱟᱲᱮᱭᱟᱜ ᱠᱟᱱᱟ ᱱᱚᱣᱟ ᱡᱷᱟᱨᱱᱟ ᱛᱤᱱᱟᱹᱜ ᱢᱚᱡᱟ ᱵᱩᱡᱷᱟᱹᱜ ᱠᱟᱱᱟ᱾ ᱧᱮᱞ ᱢᱮ ᱛᱤᱱᱟᱹᱜ ᱢᱚᱡᱟ, ᱩᱱᱟᱹᱜ ᱜᱮ ᱨᱤᱥᱠ᱾ ᱟᱠᱷᱤᱨᱠᱟᱨ ᱡᱷᱟᱨᱱᱟ ᱨᱮᱱᱟᱜ ᱚᱱᱟ ᱩᱯᱨᱤ ᱦᱤᱥᱥᱟ ᱡᱟᱦᱟᱸ ᱠᱷᱚᱱᱟᱜ ᱫᱟᱜ ᱡᱚᱨᱚᱜ ᱠᱟᱱᱟ ᱞᱟᱛᱟᱨ ᱛᱮ, ᱚᱸᱰᱮ ᱞᱮ ᱥᱮᱴᱮᱨ ᱮᱱᱟ᱾ ᱜᱟᱛᱮ ᱠᱚᱫᱚ ᱢᱟᱲᱟᱝ ᱛᱮᱠᱚ ᱞᱟᱦᱟ ᱟᱠᱟᱱᱟ, ᱤᱧ ᱛᱟᱭᱚᱢ ᱠᱟᱹᱱᱟᱹᱧ᱾ आगे से हम लोग को दिखा देंगे, आगे से हम लोग दिखा देंगे। वहाँ से पानी नीचे गिरता है। मच्छर बहुत ज्यादा है, देख पा रहे हैं कितना नजारा, कितना भयंकर नजारा। झरने के किनारे मच्छर बहुत है। आखिर हम लोग चाहते थे यहीं पर आने के लिए। आप देखिए, आप लोग देखिए कितना भयंकर नजारा है, देखिए। ᱱᱚᱣᱟ ᱯᱮ ᱧᱮᱞ ᱫᱟᱲᱮᱭᱟᱜ ᱠᱟᱱᱟ ᱡᱷᱟᱨᱱᱟ ᱛᱤᱱᱟᱹᱜ ᱵᱷᱚᱭᱚᱝᱠᱚᱨ ᱧᱮᱞᱚᱜ ᱠᱟᱱᱟ᱾ ᱦᱟᱸᱰᱮ ᱧᱮᱞ ᱯᱮ, ᱚᱸᱰᱮ ᱥᱮᱱᱚᱜ ᱫᱚ ᱟᱹᱰᱤ ᱨᱤᱥᱠ ᱜᱮᱭᱟ᱾ ᱯᱩᱨᱟᱹ ᱥᱚᱲᱚᱠ, ᱦᱟᱱᱟ ᱫᱷᱟᱨᱮ ᱨᱟᱜᱟ ᱟᱨ ᱱᱚᱣᱟ ᱫᱷᱟᱨᱮ, ᱦᱟᱱᱟ ᱫᱷᱟᱨᱮ ᱫᱷᱤᱨᱤ ᱟᱨ ᱱᱚᱣᱟ ᱫᱷᱟᱨᱮ ᱫᱷᱤᱨᱤ, ᱵᱟᱱᱟᱨ ᱫᱷᱤᱨᱤ ᱛᱟᱞᱟᱛᱮ ᱫᱟᱜ ᱞᱤᱸᱡᱤᱜ ᱠᱟᱱᱟ᱾ ᱚᱸᱰᱮ ᱯᱷᱳᱴᱳ ᱥᱩᱴ ᱫᱚ ᱟᱹᱰᱤ, ᱢᱟᱱᱮ, ᱟᱹᱰᱤ ᱢᱩᱥᱠᱤᱞ ᱜᱮᱭᱟ᱾ ᱡᱟᱦᱟᱸ ᱞᱮᱠᱟ ᱱᱟᱡᱟᱨᱟ ᱧᱮᱞᱚᱜ ᱠᱟᱱᱟ ᱥᱮ, ᱚᱱᱟ ᱠᱷᱚᱱᱟᱜ ᱫᱚ ᱟᱹᱰᱤ ᱵᱷᱚᱭᱚᱝᱠᱚᱨ᱾ ᱚᱸᱰᱮ ᱯᱷᱳᱴᱳ ᱦᱟᱛᱟᱣ ᱫᱚ ᱢᱩᱥᱠᱤᱞ ᱜᱮᱭᱟ᱾ ᱱᱚᱰᱮ ᱫᱟᱜ ᱛᱮᱛᱟᱝ ᱠᱟᱱᱟ, ᱫᱟᱜ ᱢᱟ ᱵᱟᱞᱮ ᱟᱹᱜᱩ ᱛᱚᱨᱟ ᱟᱠᱟᱫ, ᱛᱚ ᱱᱚᱰᱮᱱᱟᱜ ᱫᱟᱜ ᱜᱮᱞᱮ ᱧᱩᱭ ᱞᱟᱹᱜᱤᱫ ᱱᱤᱛᱚᱜ᱾ हम लोग पानी तो नहीं लाए हैं, लेकिन प्यास तो लग रहा है। यहीं का पानी ही हम लोग पियेंगे। पसीना से पूरा भीग गए हैं हम लोग, पूरा एकदम पूरा। जो भी दोस्त लोग आना चाहेगा, इतना ऊपर तक आने की कोशिश नहीं करिए, क्योंकि जो ऊपर उठने का जगह है ना, रास्ता जो है ना, बहुत ही भयंकर है। ᱡᱟᱦᱟᱸ ᱱᱚᱣᱟ ᱞᱳᱠᱮᱥᱚᱱ ᱯᱮ ᱧᱮᱞᱮᱜᱼᱟ, ᱱᱚᱣᱟ ᱫᱚ ᱰᱩᱢᱨᱤ ᱪᱤᱛᱨᱟᱠᱟ, ᱠᱟᱲᱤᱭᱟᱢ ᱠᱚᱪᱟ ᱡᱷᱟᱹᱴᱤ ᱡᱷᱟᱨᱱᱟ, ᱱᱚᱣᱟ ᱫᱚ ᱡᱷᱟᱹᱴᱤ ᱡᱷᱟᱨᱱᱟ ᱠᱚ ᱢᱮᱛᱟᱜᱼᱟ᱾ ᱛᱚ ᱧᱮᱞ ᱫᱟᱲᱮᱭᱟᱜ ᱯᱮ ᱪᱮᱫ ᱞᱮᱠᱟ ᱫᱟᱜ ᱞᱤᱸᱡᱤᱜ ᱠᱟᱱᱟ᱾ ᱢᱟᱱᱮ ᱚᱸᱰᱮ ᱫᱚ ᱯᱩᱨᱟᱹ ᱞᱟᱛᱟᱨ ᱜᱮᱭᱟ, ᱚᱸᱰᱮ ᱯᱩᱨᱟᱹ ᱞᱟᱛᱟᱨ ᱜᱮᱭᱟ, ᱟᱹᱰᱤ ᱵᱷᱚᱭᱚᱝᱠᱚᱨ᱾ ᱚᱸᱰᱮ ᱠᱷᱚᱱᱟᱜ ᱧᱩᱨ ᱨᱮᱱᱟᱜ ᱢᱟᱱᱮ ᱫᱚ ᱟᱹᱰᱤ ᱯᱩᱨᱟᱹ ᱞᱟᱛᱟᱨ 90 ᱰᱤᱜᱽᱨᱤ᱾ ᱱᱩᱱᱟᱹᱜ ᱪᱮᱛᱟᱱ ᱦᱤᱡᱩᱜ ᱫᱚ ᱟᱯᱮ ᱠᱚ ᱞᱟᱹᱜᱤᱫ ᱢᱮᱛᱟ ᱯᱮ ᱠᱟᱱᱟ, ᱱᱩᱱᱟᱹᱜ ᱪᱮᱛᱟᱱ ᱫᱚ ᱟᱞᱚᱯᱮ ᱦᱤᱡᱩᱜᱼᱟ᱾ ᱪᱮᱫᱟᱜ ᱥᱮ ᱡᱟᱦᱟᱸ ᱞᱮᱠᱟᱛᱮ ᱟᱞᱮ ᱞᱮ ᱦᱮᱡ ᱮᱱᱟ ᱥᱮ, ᱟᱹᱰᱤ ᱨᱤᱥᱠ ᱜᱮᱭᱟ᱾ ᱚᱱᱟᱛᱮ ᱟᱯᱮ ᱠᱚᱴᱷᱮᱱ ᱱᱮᱦᱚᱨᱚᱜ ᱠᱟᱱᱟ ᱡᱮ ᱱᱚᱰᱮ ᱫᱷᱟᱹᱵᱤᱡ ᱦᱤᱡᱩᱜ ᱨᱮᱱᱟᱜ ᱫᱚ ᱟᱞᱚᱯᱮ ᱪᱮᱥᱴᱟᱭᱟ᱾ ᱦᱤᱡᱩᱜ ᱨᱮᱦᱚᱸ ᱯᱮ ᱛᱚ ᱡᱩᱫᱤ ᱵᱟᱭ ᱫᱟᱜ ᱠᱷᱟᱱ ᱮᱱᱠᱷᱟᱱ ᱦᱤᱡᱩᱜ ᱯᱮ, ᱟᱨ ᱫᱟᱜ ᱠᱷᱟᱱ ᱫᱚ ᱦᱤᱡᱩᱜ ᱨᱮᱱᱟᱜ ᱡᱟᱦᱟᱸ ᱦᱚᱨ ᱢᱮᱱᱟᱜᱼᱟ ᱥᱮ, ᱟᱹᱰᱤ ᱨᱤᱥᱠ ᱜᱮᱭᱟ᱾ दोस्तों, आप लोगों को कहना चाहूंगा, जहां तक हम लोग आए हैं ना, झरने के एकदम ऊपरी हिस्सा, जहां वहां पे पानी गिर रहा है, आप लोग दिखा दे रहा हूँ, वहां एकदम 90 डिग्री, 90 डिग्री पानी गिर रहा है नीचे। लगभग आपका 100-150 फीट, नहीं, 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 100-150 मीटर आएगा, उतना नीचे है। ᱱᱚᱰᱮ ᱫᱚ ᱥᱤᱠᱲᱤᱡ ᱟᱹᱰᱤ ᱡᱟᱹᱥᱛᱤ ᱢᱮᱱᱟᱜᱼᱟ᱾ ᱛᱚ ᱱᱟᱡᱟᱨᱟ ᱫᱚ ᱟᱹᱰᱤ ᱢᱚᱡᱟ ᱵᱩᱡᱷᱟᱹᱜ ᱠᱟᱱᱟ, ᱧᱮᱞ ᱫᱟᱲᱮᱭᱟᱜ ᱠᱟᱱᱟ ᱯᱮ᱾ झरने का बीचों बीच एकदम ऊपर ᱨᱮ, ᱯᱩᱨᱟᱹ ᱪᱮᱛᱟᱱ ᱞᱮ ᱦᱮᱡ ᱟᱠᱟᱱᱟ᱾ ᱜᱟᱛᱮ ᱠᱚ ᱦᱟᱱᱛᱮ ᱨᱮᱠᱚ ᱩᱢᱩᱜ ᱠᱟᱱᱟ, ᱫᱟᱜ ᱨᱮᱠᱚ ᱯᱟᱭᱨᱟ ᱵᱟᱲᱟᱜ ᱠᱟᱱᱟ᱾ ᱛᱚ ᱤᱧ ᱫᱚ ᱟᱯᱮ ᱠᱚ ᱱᱚᱣᱟ ᱱᱟᱡᱟᱨᱟᱧ ᱫᱮᱠᱷᱟᱣ ᱟᱯᱮ ᱠᱟᱱᱟ, ᱵᱩᱨᱩ ᱥᱮᱫᱟᱜ ᱱᱟᱡᱟᱨᱟ ᱧᱮᱞ ᱯᱮ᱾ ᱦᱟᱱᱛᱮ ᱨᱮ ᱢᱮᱱᱟᱜ ᱠᱚᱣᱟ ᱠᱚᱲᱟ ᱠᱚ, ᱟᱨ ᱦᱟᱱᱛᱮ ᱨᱮ ᱢᱤᱫ ᱦᱚᱲ ᱢᱮᱱᱟᱭᱟ ᱡᱚᱴᱟᱣ ᱛᱟᱞᱮ᱾ ᱱᱚᱰᱮ ᱠᱷᱚᱱᱟᱜ ᱤᱧ ᱫᱮᱠᱷᱟᱣ ᱟᱯᱮ ᱠᱟᱱᱟ᱾ ᱦᱟᱱᱛᱮ ᱫᱚ ᱟᱹᱛᱩ ᱠᱚ ᱢᱮᱱᱟᱜᱼᱟ, ᱚᱱᱛᱮ ᱨᱮ ᱦᱩᱲᱩ ᱠᱚᱠᱚ ᱪᱟᱥᱟ, ᱩᱱᱠᱩ ᱰᱟᱝᱨᱤ ᱠᱚ ᱧᱮᱞᱚᱜ ᱠᱟᱱ ᱜᱮᱭᱟ ᱠᱚ, ᱰᱟᱝᱨᱤ ᱫᱮᱠᱷᱟᱣ ᱟᱯᱮ ᱠᱟᱱᱟ᱾ ᱩᱱᱠᱩ ᱫᱚ ᱰᱟᱝᱨᱤ ᱠᱚ ᱜᱩᱯᱤ ᱠᱟᱱᱟ ᱦᱚᱲ ᱠᱚ᱾ ᱦᱟᱱᱛᱮ ᱡᱟᱦᱟᱸ ᱠᱚ ᱧᱮᱞᱚᱜ ᱠᱟᱱᱟ, ᱚᱱᱛᱮ ᱰᱟᱝᱨᱤ ᱠᱚ ᱜᱩᱯᱤ ᱠᱟᱱᱟ᱾ ᱚᱱᱠᱟᱛᱮ ᱠᱤᱪᱷᱩ ᱜᱟᱱ ᱢᱤᱫ ᱵᱟᱨ ᱚᱲᱟᱜ ᱢᱮᱱᱟᱜᱼᱟ᱾ ᱱᱚᱜᱼᱚᱭ ᱧᱮᱞ ᱯᱮ ᱱᱚᱰᱮᱱᱟᱜ ᱞᱳᱠᱮᱥᱚᱱ᱾ ᱫᱟᱜ ᱚᱱᱮ ᱚᱱᱠᱟ ᱛᱮ ᱞᱤᱸᱡᱤᱜ ᱠᱟᱱᱟ, ᱧᱮᱞ ᱫᱟᱲᱮᱭᱟᱜ ᱯᱮ᱾ ᱚᱱᱟ ᱫᱚ ᱞᱟᱛᱟᱨ ᱥᱮᱫ ᱨᱮᱱᱟᱜ ᱠᱟᱱᱟ, ᱡᱟᱦᱟᱸ ᱚᱱᱟ ᱫᱟᱜ ᱧᱮᱞᱚᱜ ᱠᱟᱱᱟ, ᱚᱱᱟ ᱫᱚ ᱞᱟᱛᱟᱨ ᱨᱮ ᱮᱠᱫᱚᱢ ᱥᱟᱢᱛᱟᱞ ᱡᱟᱭᱜᱟ ᱨᱮᱱᱟᱜ ᱠᱟᱱᱟ᱾ ᱚᱸᱰᱮ ᱫᱚ ᱚᱱᱟ ᱠᱚᱨᱮ ᱯᱷᱳᱴᱳ ᱥᱩᱴ ᱫᱚ ᱟᱨᱟᱢ ᱜᱮᱭᱟ᱾ ᱛᱚ ᱡᱟᱦᱟᱸ ᱡᱟᱭᱜᱟ ᱨᱮ ᱱᱚᱰᱮ ᱞᱮ ᱦᱮᱡ ᱟᱠᱟᱱᱟ ᱥᱮ, ᱱᱚᱰᱮ ᱫᱚ ᱟᱹᱰᱤ ᱢᱩᱥᱠᱤᱞ ᱜᱮᱭᱟ᱾ ᱚᱱᱟ ᱫᱷᱤᱨᱤ ᱪᱮᱫ ᱞᱮᱠᱟ ᱧᱮᱞᱚᱜ ᱠᱟᱱᱟ, ᱚᱱᱮ ᱚᱱᱠᱟ ᱞᱟᱛᱟᱨ ᱜᱮ ᱧᱮᱞᱚᱜ, ᱚᱱᱠᱟ ᱞᱟᱛᱟᱨ ᱜᱮ ᱯᱩᱨᱟᱹ ᱞᱟᱛᱟᱨ ᱫᱟᱜ ᱡᱚᱨᱚᱜ ᱠᱟᱱᱟ᱾ ᱫᱟᱜ ᱡᱚᱨᱚ ᱨᱮᱱᱟᱜ ᱫᱚ ᱱᱚᱜᱼᱚ ᱱᱚᱣᱟ ᱡᱟᱭᱜᱟ ᱠᱟᱱᱟ᱾ ᱱᱚᱜᱼᱚᱭ ᱥᱤᱠᱲᱤ ᱡᱟᱹᱥᱛᱤ ᱢᱮᱱᱟᱜ ᱠᱚᱣᱟ᱾ ᱱᱚᱛᱮ ᱵᱩᱨᱩ ᱥᱮᱫᱟᱜ ᱱᱟᱡᱟᱨᱟᱧ ᱫᱮᱠᱷᱟᱣ ᱟᱯᱮ ᱠᱟᱱᱟ, ᱚᱸᱰᱮᱱᱟᱜ ᱱᱟᱡᱟᱨᱟᱧ ᱫᱮᱠᱷᱟᱣ ᱟᱯᱮ ᱠᱟᱱᱟ᱾ ᱦᱟᱱᱮ ᱦᱟᱱᱟ ᱡᱟᱦᱟᱸ ᱨᱟᱠᱷᱟ ᱧᱮᱞᱚᱜ ᱠᱟᱱᱟ ᱫᱷᱤᱨᱤ, ᱦᱟᱱᱮ ᱛᱟᱨᱟ, ᱦᱟᱱᱮ ᱤᱧᱟᱹᱜ ᱩᱫᱩᱜ ᱦᱟᱱᱮ ᱦᱟᱱᱛᱮ, ᱚᱱᱮ ᱚᱱᱟ ᱞᱟᱛᱟᱨ, ᱩᱱᱟᱹᱜ ᱞᱟᱛᱟᱨ ᱫᱟᱜ ᱡᱚᱨᱚᱜ ᱠᱟᱱᱟ, ᱚᱱᱟ ᱠᱷᱚᱱᱟᱜ ᱟᱨᱦᱚᱸ ᱞᱟᱛᱟᱨ ᱯᱩᱨᱟᱹ, ᱢᱟᱱᱮ ᱠᱤ ᱡᱟᱦᱟᱸᱧ ᱢᱮᱛᱟ ᱯᱮ ᱠᱟᱱᱟ ᱥᱮ, ᱧᱮᱞ ᱠᱟᱛᱮ ᱫᱚ ᱟᱹᱰᱤ ᱵᱷᱚᱭᱚᱝᱠᱚᱨ ᱵᱩᱡᱷᱟᱹᱜ ᱠᱟᱱᱟ ᱵᱚᱛᱚᱨ᱾ ᱛᱚ ᱟᱯᱮ ᱠᱚ ᱱᱤᱭᱟᱹ ᱜᱤᱧ ᱢᱮᱛᱟ ᱯᱮ ᱠᱟᱱᱟ, ᱱᱚᱰᱮ ᱯᱮ ᱦᱤᱡᱩᱜ ᱨᱮᱦᱚᱸ ᱦᱟᱱᱮ ᱞᱟᱛᱟᱨ ᱥᱮᱫ ᱫᱚ ᱟᱞᱚᱯᱮ ᱥᱮᱱᱚᱜᱼᱟ, ᱚᱸᱰᱮ ᱫᱚ ᱟᱹᱰᱤ ᱨᱤᱥᱠ ᱜᱮᱭᱟ᱾ ᱚᱱᱟᱜᱮ ᱟᱯᱮ ᱠᱚᱴᱷᱮᱱ ᱱᱮᱦᱚᱨ, ᱦᱤᱡᱩᱜ ᱛᱟᱵᱚᱱ ᱨᱮᱦᱚᱸ ᱯᱮ ᱛᱚ ᱟᱹᱰᱤ ᱥᱟᱵᱫᱷᱟᱱᱤ ᱛᱮ ᱦᱤᱡᱩᱜ ᱯᱮ᱾ ᱱᱚᱝᱠᱟ ᱛᱮ ᱛᱟᱲᱟᱢ ᱠᱚ ᱵᱚᱛᱚᱨ ᱜᱮ ᱵᱩᱡᱷᱟᱹᱜ ᱠᱟᱱᱟ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱞᱤᱧ ᱪᱤᱠᱤ ᱧᱮᱞᱚᱜ ᱠᱟᱱᱟ ᱦᱚᱨ ᱨᱮᱱᱟᱜ, ᱫᱟᱲᱮᱭᱟᱜ ᱠᱟᱱᱟ ᱯᱮ ᱪᱮᱫ ᱞᱮᱠᱟ ᱧᱮᱞᱚᱜ ᱠᱟᱱᱟ ᱦᱚᱨ ᱨᱮᱱᱟᱜ᱾ ᱱᱚᱣᱟ ᱚᱠᱟ ᱵᱷᱩᱜᱟᱹᱜ ᱠᱚᱨᱮ ᱠᱷᱚᱱᱟᱜ ᱫᱟᱜ ᱚᱰᱚᱠ ᱠᱟᱱᱟ, ᱧᱮᱞ ᱯᱮ ᱱᱚᱰᱮ᱾ ᱦᱟᱱᱛᱮ ᱠᱷᱚᱱᱟᱜ ᱫᱚ ᱫᱟᱜ ᱵᱟᱭ ᱧᱮᱞᱚᱜ ᱠᱟᱱᱟ, ᱦᱟᱱᱛᱮ ᱠᱷᱚᱱᱟᱜ ᱫᱟᱜ ᱞᱤᱸᱡᱤ ᱵᱟᱭ ᱦᱤᱡᱩᱜ ᱠᱟᱱᱟ᱾ ᱛᱚ ᱱᱚᱰᱮ ᱠᱷᱚᱱᱟᱜ ᱫᱚ ᱫᱟᱜ ᱚᱰᱚᱠᱚᱜ ᱠᱟᱱᱟ, ᱱᱚᱰᱮ ᱟᱹᱰᱤ ᱰᱷᱮᱨ ᱫᱟᱜ ᱚᱰᱚᱠᱚᱜ ᱠᱟᱱᱟ, ᱧᱮᱞ ᱯᱮ᱾ ᱱᱚᱰᱮ ᱚᱠᱚᱭ ᱠᱚᱪᱚ ᱯᱩᱸᱜᱤ ᱠᱚ ᱧᱩᱭ ᱟᱠᱟᱫ, ᱢᱟᱹᱪᱤᱥ ᱠᱚ ᱵᱟᱹᱜᱤ ᱟᱠᱟᱫ, ᱦᱟᱱᱠᱩ ᱟᱞᱮᱨᱮᱱ ᱠᱚᱲᱟ ᱠᱚ ᱯᱷᱳᱴᱳ ᱠᱟᱱᱟ ᱠᱚ᱾ ᱱᱚᱣᱟ ᱡᱷᱟᱨᱱᱟ ᱯᱮ ᱧᱮᱞ ᱫᱟᱲᱮᱭᱟᱜ ᱠᱟᱱᱟ, ᱪᱮᱫ ᱞᱮᱠᱟ ᱱᱟᱡᱟᱨᱟ ᱧᱮᱞᱚᱜ ᱠᱟᱱᱟ᱾ ᱱᱚᱣᱟ ᱫᱷᱤᱨᱤ ᱵᱷᱩᱜᱟᱹᱜ ᱠᱚᱨᱮ ᱠᱷᱚᱱ ᱫᱟᱜ ᱚᱰᱚᱠᱚᱜ ᱠᱟᱱᱟ, ᱧᱮᱞ ᱯᱮ᱾ ᱚᱱᱟ ᱠᱚᱨᱮ ᱥᱮᱱᱚᱜ ᱢᱟ ᱵᱚᱛᱚᱨ ᱫᱷᱟᱨᱟ ᱜᱮ ᱵᱩᱡᱷᱟᱹᱜ ᱠᱟᱱᱟ᱾ ᱛᱚ ᱦᱟᱱᱛᱮ ᱥᱮᱫ ᱠᱷᱚᱱᱤᱧ ᱫᱮᱠᱷᱟᱣ ᱟᱯᱮ ᱠᱟᱱᱟ ᱡᱷᱟᱹᱴᱤ ᱡᱷᱟᱨᱱᱟ ᱞᱳᱠᱮᱥᱚᱱ ᱨᱮᱱᱟᱜ ᱫᱟᱜ᱾ ᱱᱚᱜᱼᱚ ᱱᱟ ᱫᱷᱤᱨᱤ ᱵᱷᱩᱜᱟᱹᱜ ᱠᱚᱨᱮ ᱠᱷᱚᱱ ᱫᱟᱜ ᱚᱰᱚᱠᱚᱜ ᱠᱟᱱᱟ᱾ ᱡᱟᱦᱟᱸ ᱱᱚᱣᱟ ᱞᱳᱠᱮᱥᱚᱱ ᱯᱮ ᱧᱮᱞᱮᱜᱼᱟ, ᱱᱚᱣᱟ ᱫᱚ ᱰᱩᱢᱩᱨᱤᱭᱟᱹ ᱪᱷᱮᱛᱨᱚ ᱨᱮᱱᱟᱜ ᱠᱟᱲᱤᱭᱟᱢ ᱠᱚᱪᱟ, ᱠᱟᱲᱤᱭᱟᱢ ᱠᱚᱪᱟ ᱨᱮᱱᱟᱜ ᱡᱷᱟᱹᱴᱤ ᱡᱷᱟᱨᱱᱟ ᱠᱟᱱᱟ, ᱡᱟᱦᱟᱸ ᱡᱮ ᱰᱩᱢᱩᱨᱤᱭᱟᱹ ᱠᱷᱚᱱ ᱯᱚᱥᱪᱤᱢ ᱯᱟᱥᱴᱟ ᱥᱮᱫᱟᱜ ᱪᱟᱸᱫᱚ ᱦᱟᱹᱥᱩᱨ ᱯᱟᱥᱴᱟ, ᱡᱟᱦᱟᱸ ᱠᱟᱲᱤᱭᱟᱢ ᱠᱚᱪᱟ ᱠᱚ ᱢᱮᱛᱟᱜᱼᱟ, ᱱᱚᱝᱠᱟᱱ ᱱᱚᱝᱠᱟᱱ ᱡᱟᱭᱜᱟ ᱠᱷᱚᱱᱟᱜ ᱫᱟᱜ ᱚᱰᱚᱠᱚᱜ ᱠᱟᱱᱟ᱾ ᱫᱮᱠᱷᱟᱣ ᱟᱯᱮ ᱠᱷᱟᱱ ᱦᱟᱦᱟᱲᱟ ᱯᱮ ᱵᱩᱡᱷᱟᱹᱣᱟ ᱟᱯᱮ ᱦᱚᱸ᱾ ᱱᱚᱜᱼᱚ ᱱᱟ ᱵᱷᱩᱜᱟᱹᱜ ᱠᱚᱨᱮ ᱠᱷᱚᱱ ᱫᱟᱜ ᱚᱰᱚᱠ, ᱪᱮᱫ ᱞᱮᱠᱟ ᱠᱷᱟᱫ ᱠᱷᱟᱫ ᱚᱰᱚᱠᱚᱜ ᱠᱟᱱᱟ, ᱧᱮᱞᱮᱫ ᱯᱮ ᱥᱮ? ᱯᱩᱨᱟᱹ ᱠᱷᱟᱛᱨᱟ ᱫᱟᱜ ᱚᱰᱚᱠ᱾ ᱱᱚᱣᱟ ᱫᱚ ᱪᱮᱛᱟᱱ ᱨᱮᱱᱟᱜ ᱱᱟᱡᱟᱨᱟ ᱠᱟᱱᱟ, ᱟᱯᱮ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱧᱮᱞᱚᱜ ᱠᱟᱱᱟ᱾ ᱦᱟᱱᱛᱮ ᱱᱟᱛᱮ ᱨᱮ ᱵᱟᱨᱭᱟ ᱠᱮᱢᱮᱨᱟ ᱢᱮᱱ ᱛᱟᱞᱮ, ᱦᱟᱱᱮ ᱦᱟᱱᱟ ᱪᱮᱛᱟᱱ ᱚᱱᱠᱟ ᱛᱮᱞᱮ ᱨᱟᱠᱟᱵ ᱠᱟᱱᱟ, ᱚᱱᱟ ᱫᱷᱟᱨᱮ ᱫᱷᱟᱨᱮ ᱛᱮᱞᱮ ᱨᱟᱠᱟᱵ ᱠᱟᱱ ᱛᱟᱦᱮᱸᱜᱼᱟ᱾ ᱚᱱᱟ ᱫᱷᱟᱨᱮ ᱫᱷᱟᱨᱮ ᱛᱮ ᱦᱚᱨ ᱢᱮᱱᱟᱜᱼᱟ, ᱛᱚ ᱚᱱᱟ ᱦᱚᱨ ᱫᱚ ᱟᱹᱰᱤ ᱠᱷᱟᱨᱟᱯ ᱜᱮᱭᱟ, ᱨᱟᱠᱟᱵᱚᱜ ᱫᱚ ᱢᱩᱥᱠᱤᱞ ᱫᱷᱟᱨᱟ ᱜᱮᱭᱟ᱾ ᱯᱷᱤᱨ ᱵᱷᱤ ᱟᱞᱮ ᱞᱮ ᱨᱟᱠᱟᱵ ᱮᱱᱟ᱾ ᱚᱱᱛᱮ ᱨᱮ ᱦᱚᱲ ᱠᱚ ᱩᱢᱩᱜ ᱠᱟᱱᱟ ᱟᱨ ᱟᱬᱜᱚᱭᱮᱱᱟᱞᱮ ᱱᱟᱣᱟ ᱫᱷᱟᱨᱮ ᱛᱮ, ᱚᱱᱠᱟᱛᱮ ᱦᱟᱱᱛᱮ ᱞᱮ ᱟᱬᱜᱚᱭᱮᱱᱟ, ᱦᱟᱱᱮ ᱞᱟᱛᱟᱨ ᱥᱮᱫ ᱨᱮ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱠᱷᱟᱛᱨᱟ ᱧᱮᱞᱚᱜ ᱠᱟᱱᱟ᱾ ᱢᱮᱠᱥᱤᱢᱟᱢ 200 ᱯᱷᱤᱴ ᱜᱟᱱ ᱫᱚ ᱦᱩᱭᱩᱜᱼᱟ ᱞᱟᱛᱟᱨ, ᱦᱟᱱᱟ ᱪᱮᱛᱟᱱ ᱠᱷᱚᱱᱟᱜ᱾ ᱚᱱᱟ ᱵᱟᱱᱟᱨ ᱫᱷᱤᱨᱤ ᱛᱟᱞᱟᱛᱮ, ᱱᱟᱣᱟ ᱪᱟᱹᱴᱟᱹᱱᱤ ᱛᱟᱞᱟ ᱟᱨ ᱱᱟᱣᱟ ᱪᱟᱹᱴᱟᱹᱱᱤ ᱛᱟᱞᱟ, ᱚᱱᱟ ᱵᱟᱱᱟᱨ ᱪᱟᱹᱴᱟᱹᱱᱤ ᱛᱟᱞᱟᱛᱮ ᱡᱷᱟᱨᱱᱟ ᱢᱮᱱᱟᱜᱼᱟ᱾ ᱚᱱᱛᱮ ᱞᱤᱸᱡᱤ ᱚᱰᱚᱠ ᱠᱟᱱᱟ᱾ ᱱᱚᱰᱮ ᱱᱚᱣᱟ ᱠᱚᱨᱮ ᱫᱚ ᱩᱢ ᱫᱟᱲᱮᱭᱟᱜᱼᱟ ᱠᱚ, ᱦᱟᱱᱛᱮ ᱨᱮ ᱩᱢᱩᱜ ᱠᱟᱱᱟ ᱠᱚ ᱦᱚᱲ ᱠᱚ᱾ ᱧᱮᱞ ᱯᱮ ᱱᱚᱰᱮ, ᱱᱚᱰᱮ ᱫᱚ ᱩᱢ ᱦᱚᱸ ᱜᱟᱱᱚᱜᱼᱟ᱾ ᱟᱨ ᱪᱮᱛᱟᱱ ᱨᱮ ᱦᱚᱲ ᱠᱚ ᱩᱢᱩᱜ ᱠᱟᱱ ᱜᱮᱭᱟ, ᱦᱟᱱᱟ ᱪᱮᱛᱟᱱ ᱥᱮᱫ ᱨᱮ, ᱦᱟᱱᱛᱮ, ᱦᱟᱱᱟ ᱪᱮᱛᱟᱱ ᱥᱮᱫ ᱨᱮ ᱦᱚᱲ ᱠᱚ ᱩᱢᱩᱜ ᱠᱟᱱ ᱜᱮᱭᱟ᱾ ᱛᱚ ᱚᱱᱛᱮ ᱫᱚ ᱤᱧ ᱫᱚ ᱵᱟᱹᱧ ᱪᱟᱞᱟᱣ ᱞᱮᱱᱟ, ᱪᱮᱫᱟᱜ ᱥᱮ ᱛᱟᱲᱟᱢ ᱛᱤᱧ ᱞᱟᱸᱜᱟ ᱟᱠᱟᱱᱟ᱾ ᱚᱱᱠᱟᱛᱮ ᱟᱹᱰᱤ ᱫᱟᱲᱟᱝ ᱜᱮᱭᱟ ᱥᱮ, ᱟᱨᱚ ᱟᱬᱜᱚ ᱦᱟᱱᱛᱮ ᱟᱹᱰᱤ ᱤᱭᱟᱹ ᱜᱮᱭᱟ, ᱦᱟᱱᱮ ᱟᱬᱜᱚ ᱜᱮᱭᱟ᱾ ᱟᱹᱰᱤ ᱵᱷᱚᱭᱚᱝᱠᱚᱨ ᱵᱷᱚᱭᱚᱝᱠᱚᱨ ᱡᱟᱭᱜᱟ ᱛᱮᱞᱮ ᱦᱮᱡ ᱟᱠᱟᱱᱟ᱾ ᱥᱮᱱᱚᱜ ᱦᱚᱸ ᱚᱱᱠᱟ ᱵᱷᱚᱭᱚᱝᱠᱚᱨ ᱜᱮ ᱟᱨ ᱨᱩᱣᱟᱹᱲᱚᱜ ᱦᱚᱸ ᱚᱱᱠᱟ ᱵᱷᱚᱭᱚᱝᱠᱚᱨ ᱛᱮᱞᱮ ᱟᱬᱜᱚ ᱟᱠᱟᱱᱟ᱾ ᱛᱚ ᱱᱚᱣᱟ ᱠᱚᱨᱮ ᱞᱩᱜᱽᱲᱤ ᱠᱚ ᱫᱚᱦᱚ ᱟᱠᱟᱫᱼᱟ᱾